ᱠᱷᱚᱱᱟᱜ, ᱦᱮᱸ, ᱱᱚᱰᱮ ᱦᱚᱸ ᱟᱨ ᱦᱟᱱᱟ ᱡᱟᱦᱟᱱ ᱮᱴᱟᱜ ᱵᱨᱟᱣᱡᱟᱨ ᱠᱷᱚᱱᱟᱜ ᱯᱳᱭᱞᱳ ᱥᱮᱵᱷ ᱴᱩ ᱞᱟᱭᱵᱨᱮᱨᱤ ᱠᱚᱨᱟᱣ ᱦᱩᱭᱩᱜᱼᱟ, ᱛᱟᱨᱯᱚᱨ ᱰᱟᱣᱩᱱᱞᱳᱰ ᱨᱮ ᱠᱞᱤᱠ ᱦᱩᱭᱩᱜᱼᱟ᱾ ᱰᱟᱣᱩᱱᱞᱳᱰ ᱨᱮ ᱠᱞᱤᱠ ᱠᱟᱛᱮ ᱱᱚᱜᱼᱚᱭ ᱟᱯᱜᱨᱮᱰ ᱦᱟᱹᱨᱭᱟᱹᱲ ᱜᱮ ᱡᱟᱦᱟᱸ ᱧᱮᱞᱚᱜ ᱠᱟᱱᱟ, ᱱᱚᱣᱟ ᱵᱟᱫ ᱦᱩᱭᱩᱜᱼᱟ᱾ ᱱᱚᱣᱟ ᱞᱟᱛᱟᱨ ᱨᱮᱜᱮ ᱚᱞ ᱧᱮᱞᱚᱜ ᱠᱟᱱᱟ, "No thanks, I just want this paper." ᱱᱚᱣᱟᱴᱟᱜ ᱱᱳ thanks ᱨᱮ ᱠᱞᱤᱠ ᱦᱩᱭᱩᱜᱼᱟ, ᱮᱨᱯᱚᱨ ᱥᱠᱤᱯ᱾ ᱱᱚᱣᱟ ᱮᱠᱟᱰᱮᱢᱤᱭᱟ ᱮᱰᱩ, ᱱᱚᱣᱟ ᱳᱭᱮᱵᱥᱟᱭᱤᱴ ᱨᱮ ᱚᱞᱟᱵᱚᱱ ᱥᱟᱱᱛᱟᱞᱤ ᱴᱩ ᱤᱝᱞᱤᱥ ᱰᱤᱠᱥᱱᱟᱨᱤ, ᱮᱨᱯᱚᱨᱮ ᱥᱟᱨᱪ᱾ ᱥᱟᱨᱪ ᱠᱟᱛᱮ ᱧᱟᱢ ᱟᱵᱚᱱ ᱱᱚᱰᱮ᱾ ᱪᱚᱞᱚ, ᱱᱚᱜᱼᱚᱭ Santali to English Dictionary P.O. Boarding ᱟᱜ ᱯᱟᱨᱴ 4, 4 ᱵᱷᱚᱞᱤᱭᱟᱢ᱾ ᱱᱚᱰᱮ ᱰᱟᱣᱩᱱᱞᱳᱰ ᱞᱮᱠᱷᱟᱱ ᱜᱮ ᱦᱩᱭᱩᱜᱼᱟ᱾ ᱦᱮᱸ, Santali to English Dictionary P.O. Boarding Part 3, Part 2, Santali to English Dictionary P.O. Boarding Part 2, Santali to English Dictionary P.O. Boarding Part 1, R Santali to English Dictionary P.O. Boarding Part 5᱾ ᱱᱚᱰᱮ ᱡᱚᱛᱚ ᱜᱮ ᱰᱟᱣᱩᱱᱞᱳᱰ ᱜᱟᱱᱚᱜᱼᱟ᱾ ᱦᱮᱸ, ᱛᱚ ᱰᱟᱣᱩᱱᱞᱳᱰ ᱟᱵᱚᱱ ᱱᱚᱝᱠᱟ, ᱰᱟᱣᱩᱱᱞᱳᱰ ᱨᱮ ᱠᱞᱤᱠ ᱦᱩᱭᱩᱜᱼᱟ᱾ ᱚᱱᱟ ᱯᱚᱨᱛᱮ ᱟᱨ ᱢᱤᱫ ᱫᱷᱟᱣ "No thanks, I just want this paper" ᱱᱚᱸᱰᱮ ᱞᱟᱛᱟᱨ ᱨᱮ, ᱮᱨᱯᱚᱨᱮ ᱥᱠᱤᱯ᱾ ᱥᱠᱤᱯ ᱠᱟᱛᱮ ᱱᱚᱸᱰᱮ ᱮᱞᱟᱣ ᱞᱟᱜᱟᱜᱼᱟ᱾ ᱮᱞᱟᱣ ᱯᱚᱨᱮ ᱱᱚᱜᱼᱚᱭ ᱱᱚᱜᱼᱚ ᱱᱚᱝᱠᱟ ᱰᱟᱣᱩᱱᱞᱳᱰ ᱞᱮᱠᱷᱟᱱ ᱜᱮ ᱟᱫᱚ ᱰᱟᱣᱩᱱᱞᱳᱰ᱾